ᱡᱚᱦᱟᱨ ᱜᱮ ᱥᱟᱱᱟᱢ ᱜᱟᱛᱮ ᱠᱚ, ᱮᱴᱟᱜ ᱫᱤᱱ ᱞᱮᱠᱟᱜᱮ ᱛᱤᱦᱤᱧ ᱦᱚᱸ ᱟᱨ ᱢᱤᱫᱴᱮᱱ ᱵᱞᱚᱜ ᱱᱤᱭᱮᱧ ᱦᱮᱡ ᱥᱮᱴᱮᱨᱮᱱ ᱛᱟᱵᱚᱱᱟ᱾ ᱛᱤᱦᱤᱧ ᱫᱚᱧ ᱦᱮᱡ ᱠᱟᱱᱟ ᱦᱩᱲᱩ ᱜᱮᱢᱮᱨ᱾ ᱦᱩᱲᱩ ᱜᱮᱢᱮᱨ ᱵᱚᱞᱛᱮ ᱫᱚ ᱯᱟᱹᱭᱠᱟᱹᱨᱟᱜ, ᱯᱟᱹᱭᱠᱟᱹᱨ ᱡᱟᱦᱟᱸ ᱚᱲᱟᱜ ᱚᱲᱟᱜ ᱠᱚ ᱠᱤᱨᱤᱧ ᱫᱚᱦᱚ ᱠᱟᱜᱼᱟ, ᱩᱱᱠᱩᱣᱟᱜ ᱜᱮ ᱥᱚᱝ ᱦᱩᱭᱩᱜᱼᱟ᱾ ᱱᱚᱜᱼᱚᱭ ᱯᱮ ᱧᱮᱞᱮᱫ ᱠᱤᱱᱟ, ᱵᱟᱨᱭᱟ ᱞᱮᱵᱟᱨ ᱦᱮᱱᱟᱜ ᱠᱤᱱᱟ, ᱩᱱᱠᱤᱱ ᱞᱮᱵᱟᱨ ᱫᱚᱠᱤᱱ ᱥᱚᱝ ᱯᱟᱞᱴᱟᱣ ᱮᱫᱟ᱾ ᱟᱨ ᱱᱚᱜᱼᱚᱭ ᱤᱧ ᱫᱚ ᱠᱷᱟᱛᱟ ᱠᱚ ᱮᱢ ᱠᱟᱣᱫᱤᱧᱟ, ᱱᱚᱣᱟ ᱠᱷᱟᱛᱟ ᱨᱮᱫᱚ ᱚᱞ ᱫᱚᱦᱚᱭ ᱦᱩᱭᱩᱜᱼᱟ ᱛᱤᱱᱟᱹᱜ ᱥᱚᱝ ᱠᱟᱛᱮ ᱛᱤᱱᱟᱹᱜ ᱠᱮᱡᱤ ᱦᱩᱭᱩᱜ ᱠᱟᱱᱟ, ᱚᱱᱟ ᱥᱚᱝ ᱫᱚᱦᱚᱭ ᱞᱟᱹᱜᱤᱫ᱾ ᱟᱨ ᱤᱧ ᱫᱚ ᱰᱟᱭᱵᱟᱨ ᱦᱤᱥᱟᱹᱵ ᱛᱮ ᱦᱤᱱᱟᱹᱧᱟ᱾ ᱱᱚᱰᱮ ᱯᱮ ᱧᱮᱞ ᱮᱫᱟ ᱛᱤᱱᱟᱹᱜ ᱦᱩᱭ ᱠᱟᱱᱟ, 36.5 ᱜᱨᱟᱢ, ᱢᱟᱱᱮ 500 ᱟᱨᱠᱤ, ᱜᱨᱟᱢ ᱫᱚ ᱵᱟᱝ᱾ ᱟᱨ ᱱᱚᱜᱼᱚ ᱱᱚᱝᱠᱟ ᱢᱤᱫᱴᱮᱡ ᱞᱮᱵᱟᱨ ᱫᱚᱭ ᱫᱤᱯᱤᱞᱮᱭᱟ᱾ ᱫᱤᱯᱤᱞ ᱠᱟᱛᱮ ᱦᱟᱱᱮ ᱦᱟᱸᱰᱮ ᱜᱟᱹᱰᱤᱧ ᱞᱟᱜᱟᱣ ᱠᱟᱫᱟ, ᱚᱱᱟ ᱜᱟᱹᱰᱤ ᱨᱮ ᱞᱳᱰ ᱟᱹᱠᱤᱱ᱾ ᱞᱳᱰ ᱯᱮᱨᱮᱡ ᱞᱮᱱᱠᱷᱟᱡ ᱤᱧ ᱫᱚ ᱱᱚᱣᱟ ᱦᱩᱲᱩ ᱤᱫᱤ ᱠᱟᱛᱮ ᱞᱟᱹᱴᱩ ᱯᱟᱹᱭᱠᱟᱹᱨ ᱴᱷᱮᱱ ᱤᱧ ᱤᱫᱤᱭᱟ, ᱠᱟᱡᱚᱞ ᱛᱮ ᱥᱮ ᱟᱨᱦᱚᱸ ᱞᱟᱹᱴᱩ ᱞᱟᱹᱴᱩ ᱯᱟᱹᱭᱠᱟᱹᱨ ᱚᱠᱚᱭ ᱴᱷᱮᱱ ᱦᱟᱛ ᱢᱮᱱᱟᱜᱼᱟ ᱚᱸᱰᱮ᱾ ᱛᱚ ᱱᱚᱜᱼᱚᱭ ᱯᱮ ᱧᱮᱞ ᱠᱮᱫᱟ, ᱟᱹᱜᱩ ᱠᱤᱫᱟᱹᱧ᱾ ᱟᱫᱚ ᱟᱹᱜᱩ ᱨᱮᱱᱟᱜ ᱵᱷᱤᱰᱤᱭᱳ ᱫᱚ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱢᱤᱫ ᱛᱤ ᱛᱮ ᱢᱳᱵᱟᱭᱤᱞ ᱟᱨ ᱢᱤᱫ ᱛᱤ ᱛᱮ ᱜᱟᱹᱰᱤ ᱠᱚᱱᱴᱨᱳᱞ ᱚᱥᱩᱵᱤᱫᱷᱟ ᱦᱩᱭᱩᱜᱼᱟ᱾ ᱱᱚᱰᱮ ᱦᱚᱸ ᱞᱟᱹᱴᱩ ᱯᱟᱹᱭᱠᱟᱹᱨ ᱱᱚᱰᱮ ᱛᱤᱸᱜᱩ ᱠᱟᱱᱟ, ᱧᱮᱞ ᱧᱟᱢᱮᱫ ᱯᱮ᱾ ᱤᱧᱟᱹᱜ ᱜᱟᱹᱰᱤ ᱫᱚ ᱦᱚᱸᱜᱼᱚ ᱱᱚᱝᱠᱟᱧ ᱞᱳᱰ ᱠᱟᱫᱟ᱾ ᱱᱚᱣᱟ ᱜᱟᱹᱰᱤ ᱦᱟᱱᱟ ᱱᱟ ᱢᱤᱫᱴᱮᱡ ᱵᱷᱚᱴᱵᱷᱚᱴᱤ ᱠᱤᱱ ᱟᱹᱜᱩ ᱠᱟᱜᱼᱟ ᱞᱟᱦᱟᱨᱮ, ᱚᱱᱟ ᱟᱱᱞᱳᱰ ᱟᱹᱠᱤᱱ, ᱵᱟᱨᱭᱟ ᱞᱮᱵᱟᱨ ᱱᱚᱰᱮ ᱦᱚᱸ ᱢᱮᱱᱟᱜ ᱠᱤᱱᱟᱹ᱾ ᱛᱟᱨᱯᱚᱨᱮ ᱱᱚᱣᱟ ᱤᱧᱟᱹᱜ ᱯᱟᱹᱨᱤ ᱠᱚ ᱟᱱᱞᱳᱰᱟ, ᱚᱱᱟ ᱞᱟᱹᱜᱤᱫ ᱛᱮ ᱤᱧ ᱯᱟᱹᱪᱷᱞᱟᱹ ᱛᱤᱧ ᱞᱟᱜᱟᱣ ᱞᱟᱹᱜᱤᱫ᱾ ᱟᱨ ᱱᱚᱰᱮ ᱩᱱᱤ ᱡᱟᱦᱟᱸ ᱯᱟᱹᱭᱠᱟᱹᱨ, ᱞᱟᱹᱴᱩ ᱯᱟᱹᱭᱠᱟᱹᱨ, ᱢᱤᱫᱴᱮᱡ ᱠᱟᱛᱮ ᱦᱩᱲᱩᱧ ᱧᱮᱞᱟ ᱟᱨᱮ ᱪᱮᱠᱟ ᱪᱮᱫ ᱠᱚ ᱦᱩᱲᱩᱧ ᱟᱹᱜᱩ ᱟᱠᱟᱫᱟ᱾ ᱱᱚᱰᱮ BB11 ᱢᱮᱱᱟᱜᱼᱟ, ᱥᱚᱨᱱᱟ ᱢᱮᱱᱟᱜᱼᱟ, ᱞᱚᱢᱵᱟ ᱢᱮᱱᱟᱜᱼᱟ, ᱟᱭᱢᱟ ᱟᱭᱢᱟ ᱨᱚᱠᱚᱢ᱾ ᱛᱚ ᱚᱱᱟ ᱫᱚ ᱦᱟᱸᱰᱮ ᱱᱟᱰᱮ ᱡᱟᱭᱜᱟ ᱨᱮᱠᱚ ᱫᱚᱦᱚᱭᱟ, ᱚᱲᱟᱜ ᱥᱮᱫ ᱨᱮ, ᱵᱟᱨᱦᱮ ᱨᱮ, ᱵᱷᱟᱜᱽ ᱵᱷᱟᱜᱽ᱾ ᱟᱨ ᱚᱱᱟ ᱦᱤᱥᱟᱹᱵ ᱛᱮ ᱫᱟᱢ ᱠᱚ ᱞᱟᱜᱟᱣᱟ᱾ ᱤᱧᱟᱹᱜ ᱦᱚᱸ ᱯᱨᱟᱭ ᱠᱷᱟᱹᱞᱤ ᱥᱟᱹᱛ ᱠᱮᱫᱟ ᱠᱤᱱ, ᱢᱤᱫ ᱜᱷᱟᱹᱲᱤ ᱜᱮ ᱞᱟᱜᱟᱜᱼᱟ᱾ ᱟᱨ ᱱᱤᱛᱚᱜ ᱫᱚᱧ ᱪᱟᱞᱟᱜᱼᱟ᱾ ᱱᱚᱜᱼᱚᱭ ᱯᱮ ᱧᱮᱞ ᱮᱫᱟ, ᱯᱨᱚᱛᱷᱚᱢ ᱠᱟᱴᱟ, ᱢᱟᱱᱮ ᱜᱟᱹᱰᱤ ᱟᱨ ᱦᱩᱲᱩ ᱢᱤᱫ ᱥᱟᱛᱮᱧ ᱥᱚᱝ ᱞᱮᱫᱟ ᱚᱸᱰᱮ᱾ ᱛᱚ ᱰᱨᱟᱢ ᱠᱟᱴᱟ ᱦᱚᱭᱛᱳ ᱯᱮ ᱧᱮᱞ ᱠᱟᱜ ᱜᱮᱭᱟ, ᱚᱸᱰᱮᱧ ᱤᱫᱤᱭᱟ᱾ ᱱᱚᱜᱼᱚᱭ ᱯᱷᱟᱥᱴ ᱠᱟᱴᱟ ᱥᱞᱤᱯ᱾ ᱟᱨ ᱱᱤᱛᱚᱜ ᱫᱚ ᱚᱱᱟ ᱠᱟᱴᱟ ᱴᱷᱮᱱ ᱪᱟᱞᱟᱜᱼᱟ᱾ ᱚᱸᱰᱮ ᱯᱟᱹᱭᱠᱟᱹᱨ ᱴᱷᱮᱱ ᱠᱷᱚᱱ ᱢᱚᱴᱟᱢᱩᱴᱤ 100 ᱢᱤᱴᱟᱨ ᱥᱟᱺᱜᱤᱧ ᱨᱮ ᱢᱮᱱᱟᱜᱼᱟ, ᱚᱸᱰᱮᱧ ᱤᱫᱤᱭᱟ᱾ ᱛᱚ ᱟᱹᱰᱤ ᱚᱥᱩᱵᱤᱫᱷᱟ ᱦᱚᱸᱜᱼᱚ ᱱᱚᱝᱠᱟ ᱠᱚᱱᱴᱨᱳᱞ, ᱢᱤᱫ ᱛᱤ ᱛᱮ ᱢᱳᱵᱟᱭᱤᱞ ᱟᱨ ᱜᱟᱹᱰᱤ ᱪᱟᱞᱟᱣ ᱫᱚ ᱚᱥᱩᱵᱤᱫᱷᱟ ᱜᱮ ᱟᱹᱭᱠᱟᱹᱜ ᱠᱟᱱᱟ, ᱚᱱᱟᱛᱮ ᱪᱟᱞᱟᱜ ᱦᱤᱡᱩᱜ ᱫᱚ ᱵᱟᱹᱧ ᱩᱫᱩᱜ ᱫᱟᱲᱮᱭᱟᱯᱮ ᱠᱟᱱᱟ᱾ ᱟᱨ ᱞᱟᱦᱟᱨᱮ ᱱᱚᱜᱼᱚᱭ ᱯᱮ ᱧᱮᱞ ᱮᱫᱟ ᱦᱟᱱᱮ ᱦᱟᱸᱰᱮ ᱰᱨᱟᱢ ᱠᱟᱴᱟ, ᱢᱟᱱᱮ ᱱᱚᱸᱰᱮ ᱫᱚ ᱜᱟᱹᱰᱤ ᱵᱟᱱᱟᱨᱤᱧ ᱞᱟᱫᱮ ᱩᱛᱟᱹᱨᱟ ᱜᱟᱹᱰᱤ ᱚᱱᱟᱨᱮ ᱠᱟᱴᱟ ᱨᱮ᱾ ᱟᱨ ᱯᱷᱟᱥᱴ ᱠᱟᱴᱟ ᱡᱟᱦᱟᱸ ᱥᱚᱝ ᱦᱩᱭ ᱞᱮᱱᱟ, ᱚᱸᱰᱮ ᱠᱷᱚᱡ ᱱᱤᱭᱟᱹ ᱜᱟᱹᱰᱤ ᱱᱤᱛᱚᱜ ᱤᱧ ᱢᱟᱭᱱᱟᱥ ᱞᱮᱠᱷᱟᱡ ᱛᱤᱱᱟᱹᱜ ᱜᱟᱱ ᱦᱩᱲᱩᱧ ᱟᱹᱜᱩ ᱞᱮᱫᱟ ᱚᱱᱟ ᱧᱟᱢᱚᱜᱼᱟ᱾ ᱟᱨ ᱱᱚᱸᱰᱮ ᱯᱮ ᱧᱮᱞ ᱧᱟᱢᱮ ᱠᱟᱱᱟ, ᱚᱸᱰᱮ ᱫᱚ ᱡᱟᱹᱱᱤᱡ ᱮ ᱡᱚᱜ ᱵᱟᱲᱟᱭᱟ, ᱱᱚᱸᱰᱮ ᱥᱟᱯᱷᱟᱭ ᱠᱟᱱᱟᱭ ᱯᱟᱥᱮᱡ᱾ ᱟᱨ ᱠᱮᱫᱟᱭ᱾ ᱱᱚᱸᱰᱮᱱᱤᱡ ᱢᱤᱫᱴᱮᱱ ᱢᱮᱱᱮᱡᱟᱨ ᱢᱮᱱᱟᱭᱟ, ᱟᱹᱰᱤ ᱜᱷᱟᱢᱟᱱᱰᱤ ᱧᱚᱜ ᱜᱮᱭᱟ, ᱚᱱᱟᱛᱮ ᱱᱚᱸᱰᱮᱱᱤᱡ ᱫᱚ ᱥᱚᱝ ᱛᱮ ᱵᱟᱹᱧ ᱠᱩᱥᱤ ᱧᱚᱜ ᱟᱭᱟ᱾ ᱦᱟᱸᱰᱮ ᱞᱟᱫᱮ ᱠᱟᱹᱫᱟᱹᱧ ᱜᱟᱹᱰᱤ, ᱟᱨ ᱱᱚᱣᱟ ᱠᱟᱴᱟ ᱯᱷᱟᱭᱱᱟᱞ ᱦᱩᱭᱩᱜᱼᱟ᱾ ᱛᱚ ᱱᱚᱜᱼᱚᱭ ᱥᱞᱤᱯ ᱠᱚ ᱮᱢᱟᱫᱤᱧᱟ, ᱥᱞᱤᱯ ᱮᱢ ᱠᱟᱛᱮ ᱤᱧ ᱪᱟᱞᱟᱜ ᱠᱟᱱ ᱛᱟᱦᱮᱱᱚᱜᱼᱟ, ᱟᱨ ᱤᱧ ᱵᱚᱠᱟ ᱪᱳᱫᱟ ᱵᱟᱨᱭᱟ ᱥᱞᱤᱯ ᱫᱚ ᱦᱟᱛᱤᱧ ᱦᱤᱲᱤᱧ ᱠᱮᱫᱟ᱾ ᱟᱨᱦᱚᱸᱧ ᱨᱩᱣᱟᱹᱲ ᱪᱟᱞᱟᱣᱱᱟ, ᱨᱩᱣᱟᱹᱲ ᱪᱟᱞᱟᱣ ᱠᱟᱛᱮᱧ ᱟᱹᱜᱩ ᱠᱮᱫᱟ᱾ ᱛᱟᱨᱯᱚᱨᱮ ᱯᱷᱟᱭᱱᱟᱞ ᱠᱟᱴᱟ ᱱᱚᱣᱟᱧ ᱤᱫᱤ ᱠᱮᱫᱟ᱾ ᱟᱨ ᱱᱚᱣᱟ ᱯᱷᱟᱭᱱᱟᱞ ᱠᱟᱴᱟᱧ ᱫᱚᱦᱚ ᱠᱟᱫᱟ᱾ ᱫᱚᱦᱚ ᱠᱟᱛᱮ ᱛᱟᱭᱱᱚᱢ ᱥᱮᱫ ᱤᱧ ᱢᱮᱱᱫᱟ, ᱜᱟᱹᱰᱤ ᱫᱚ ᱵᱟᱹᱧ ᱤᱫᱤ ᱞᱮᱫᱟ, ᱡᱟᱦᱟᱸ ᱯᱟᱹᱭᱠᱟᱹᱨ ᱢᱮᱱᱟᱭᱟ ᱞᱟᱦᱟᱨᱮ ᱩᱱᱤ ᱫᱚᱦᱚ ᱦᱚᱴᱚ ᱠᱟᱫᱟ, ᱵᱟᱹᱧ ᱤᱫᱤ ᱟᱹᱲᱤᱥ ᱛᱮ᱾ ᱛᱤᱱᱟᱹᱜ ᱮᱢ ᱟᱹᱪᱩᱨ ᱵᱟᱲᱟᱭᱟ, ᱚᱱᱟᱛᱮ ᱯᱟᱹᱪᱷᱞᱟᱹ ᱠᱟᱛᱮ ᱛᱷᱚᱲᱟ ᱜᱟᱱ ᱚᱱᱛᱮ ᱨᱮᱜᱮ ᱥᱟᱭᱤᱰ ᱨᱮ, ᱦᱟᱭ ᱨᱳᱰ ᱠᱷᱚᱡ ᱥᱟᱭᱤᱰ ᱨᱮᱧ ᱫᱚᱦᱚ ᱠᱟᱫᱟ᱾ ᱟᱹᱰᱤ ᱜᱟᱹᱰᱤ ᱡᱟᱦᱟᱸ ᱨᱳᱰ ᱜᱟᱹᱰᱤ ᱯᱮ ᱪᱟᱞᱟᱣ ᱠᱷᱟᱡ ᱛᱷᱚᱲᱟ ᱜᱟᱱ ᱟᱹᱰᱤ ᱥᱟᱵᱫᱷᱟᱱ ᱛᱮᱯᱮ ᱪᱟᱞᱟᱣᱟ᱾ ᱤᱧ ᱞᱮᱠᱟ ᱡᱟᱦᱟᱸᱭ ᱡᱩᱫᱤ ᱰᱟᱭᱵᱷᱟᱨ ᱥᱟᱱᱟᱭᱮᱫ ᱯᱮᱭᱟ ᱛᱚ ᱟᱹᱰᱤ ᱨᱤᱠᱥ ᱜᱮᱭᱟ, ᱛᱚᱵᱩᱣ ᱥᱚᱝᱥᱟᱨ ᱪᱟᱞᱟᱣ ᱞᱟᱹᱜᱤᱫ ᱫᱚ ᱪᱟᱞᱟᱣ ᱦᱩᱭᱩᱜ ᱜᱮᱭᱟ᱾ ᱟᱨ ᱱᱚᱰᱮ ᱜᱤᱧ ᱯᱟᱨᱠᱤᱝ ᱠᱟᱫᱟ᱾ ᱯᱟᱨᱠᱤᱝ ᱠᱟᱛᱮ ᱚᱱᱟ ᱠᱟᱴᱟ ᱥᱞᱤᱯ ᱱᱚᱜᱼᱚᱭ ᱛᱤᱧ, ᱱᱚᱣᱟ ᱠᱟᱴᱟ ᱥᱞᱤᱯ ᱱᱤᱛᱚᱜ ᱤᱧ ᱤᱫᱤᱭᱟ᱾ ᱚᱸᱰᱮ ᱡᱟᱦᱟᱸ ᱦᱩᱲᱩᱧ ᱟᱹᱠᱷᱨᱤᱧ ᱦᱚᱴᱚ ᱠᱟᱫᱟ, ᱩᱱᱤ ᱯᱟᱥᱮ ᱨᱮ ᱩᱱᱤ ᱢᱟᱹᱞᱤᱠ ᱫᱚᱭ ᱫᱩᱲᱩᱵ ᱠᱟᱱ ᱛᱟᱦᱮᱱᱟ᱾ ᱩᱱᱤ ᱨᱮᱱ ᱢᱮᱱᱮᱡᱟᱨ ᱫᱚ ᱵᱷᱤᱛᱨᱤ ᱥᱮᱫ ᱨᱮ ᱢᱮᱱᱟᱭᱟ, ᱱᱚᱛᱮ ᱨᱮ ᱯᱚᱭᱥᱟᱭ ᱦᱤᱥᱟᱹᱵ ᱟᱠᱚᱣᱟ᱾ ᱟᱨ ᱩᱱᱤ ᱞᱟᱦᱟᱨᱮ ᱡᱟᱦᱟᱸ ᱵᱷᱚᱴᱵᱷᱚᱴᱤ ᱠᱚ ᱟᱹᱜᱩ ᱞᱮᱫᱟ, ᱩᱱᱤ ᱯᱚᱭᱥᱟᱭ ᱦᱤᱥᱟᱹᱵᱟᱭ ᱠᱟᱱᱟ᱾ ᱛᱟᱨᱯᱚᱨᱮ ᱤᱧᱟᱹᱜ ᱥᱞᱤᱯ ᱠᱚ ᱦᱤᱥᱟᱹᱵᱟ᱾ ᱛᱟᱨ ᱱᱚᱜᱼᱚᱭ ᱠᱚ ᱦᱤᱥᱟᱹᱵ ᱮᱫᱟ ᱤᱧᱟᱹᱜ ᱛᱤᱱᱟᱹᱜ ᱦᱩᱭᱩᱜ ᱠᱟᱱᱟ, ᱛᱤᱱᱟᱹᱜ ᱠᱩᱭᱤᱱᱴᱟᱞ, ᱚᱱᱟ ᱦᱤᱥᱟᱹᱵ ᱛᱮ ᱯᱚᱭᱥᱟ ᱫᱟᱢ ᱠᱚ ᱞᱟᱜᱟᱣ ᱠᱟᱛᱮ ᱦᱤᱥᱟᱹᱵᱟᱠᱚ᱾ ᱛᱟᱨᱯᱚᱨᱮ ᱢᱤᱫ ᱜᱷᱟᱹᱲᱤᱡ ᱤᱧ ᱫᱩᱲᱩᱵ ᱠᱟᱱ ᱛᱟᱦᱮᱱᱟ, ᱤᱧ ᱪᱟ ᱠᱚᱠᱚ ᱟᱹᱜᱩ ᱵᱟᱲᱟ ᱠᱮᱫᱟ, ᱪᱟ ᱠᱚᱧ ᱧᱩ ᱵᱟᱲᱟ ᱠᱮᱫᱟ᱾ ᱛᱟᱨᱯᱚᱨᱮ ᱯᱚᱭᱥᱟ ᱠᱚ ᱞᱮᱠᱷᱟᱧ ᱠᱟᱱᱟ ᱤᱧ ᱯᱟᱹᱨᱤ᱾ ᱯᱚᱭᱥᱟ ᱠᱚ ᱞᱮᱠᱷᱟ ᱠᱟᱛᱮ ᱠᱚ ᱮᱢᱟᱫᱤᱧᱟ 10,000 ᱴᱟᱠᱟ ᱜᱟᱱ ᱫᱚ ᱛᱤᱨᱮ, ᱟᱨ ᱵᱟᱫ ᱵᱟᱹᱠᱤ ᱮᱠᱟᱣᱩᱱᱴ ᱨᱮ᱾ ᱟᱨ ᱱᱚᱣᱟ ᱜᱮ ᱤᱧ ᱪᱟᱞᱟᱣ ᱠᱟᱛᱮ ᱢᱟᱹᱞᱤᱠ ᱤᱧ ᱵᱩᱡᱷᱟᱹᱣᱮᱭᱟ᱾ ᱛᱚ ᱛᱮᱦᱮᱧ ᱞᱮᱠᱟᱱ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ, ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱦᱟᱨ ᱜᱮ᱾